ᱡᱚᱦᱟᱨ ᱜᱮ ᱥᱟᱱᱟᱢ ᱠᱚ᱾ ᱪᱮᱫ ᱞᱮᱠᱟ ᱦᱮᱱᱟᱜ ᱯᱮ ᱛᱟᱵᱚᱱᱟ? ᱟᱥᱟᱭᱟᱹᱧ ᱱᱟᱯᱟᱭ ᱜᱮ ᱦᱮᱱᱟᱜ ᱯᱮᱭᱟ᱾ ᱛᱚ, ᱫᱤᱥ ᱦᱩᱫᱤᱥ ᱪᱮᱱᱮᱞ ᱠᱷᱚᱱ ᱤᱧ ᱥᱟᱶᱨᱤ ᱦᱮᱢᱵᱨᱚᱢ ᱜᱷᱟᱨᱮᱞᱩ ᱩᱯᱟᱭ ᱤᱧ ᱟᱹᱜᱩᱭᱮᱫᱼᱟ᱾ ᱛᱚ, ᱜᱷᱟᱨᱮᱞᱩ ᱩᱯᱟᱭ ᱡᱩᱫᱤ ᱯᱮ ᱠᱩᱥᱤᱭᱟᱜ ᱠᱷᱟᱱ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨᱚ ᱱᱚᱝᱠᱟ ᱜᱮ ᱵᱷᱤᱰᱤᱭᱳ ᱠᱚ ᱧᱮᱞ ᱯᱩᱨᱟᱹᱣ ᱛᱤᱧ ᱯᱮ᱾ ᱛᱚ, ᱛᱮᱦᱮᱧ ᱫᱚ ᱜᱷᱟᱨᱮᱞᱩ ᱩᱯᱟᱭ ᱫᱚ ᱯᱩᱫᱤᱱᱟᱧ ᱟᱹᱜᱩ ᱟᱠᱟᱫᱼᱟ᱾ ᱯᱩᱫᱤᱱᱟ ᱵᱟᱠᱷᱨᱟ ᱛᱮ ᱵᱟᱨ ᱠᱟᱛᱷᱟᱧ ᱞᱟᱹᱭᱮᱫᱼᱟ᱾ ᱛᱚ, ᱯᱩᱫᱤᱱᱟ ᱟᱵᱚ ᱫᱚ ᱡᱷᱚᱛᱚ ᱦᱚᱲ ᱜᱮᱵᱚᱱ ᱧᱮᱞ ᱟᱠᱟᱫᱼᱟ, ᱦᱮᱸ ᱥᱮ? ᱛᱚ, ᱯᱩᱫᱤᱱᱟ ᱫᱚ ᱱᱚᱜᱼᱚ ᱱᱚᱝᱠᱟᱱᱟᱜ ᱠᱟᱱᱟ᱾ ᱱᱚᱜᱼᱚᱭ ᱯᱩᱫᱤᱱᱟ ᱟᱲᱟᱜ ᱟᱵᱚ ᱫᱚ ᱡᱟᱦᱟᱸ ᱵᱚᱱ ᱢᱮᱛᱟᱜ ᱠᱟᱱᱟ, ᱦᱮᱸ, ᱱᱚᱜᱼᱚᱭ ᱯᱩᱫᱤᱱᱟ ᱟᱲᱟᱜ᱾ ᱦᱮᱸ, ᱱᱚᱣᱟ ᱯᱩᱫᱤᱱᱟ ᱟᱲᱟᱜ ᱦᱚᱸ ᱱᱤᱱᱟᱹᱜ ᱜᱟᱱᱤᱧ ᱟᱹᱜᱩ ᱟᱠᱟᱫᱼᱟ, ᱵᱟᱲᱜᱮ ᱨᱮ ᱟᱞᱮ ᱦᱚᱸᱞᱮ ᱨᱚᱦᱚᱭ ᱟᱠᱟᱫᱼᱟ᱾ ᱦᱮᱸ, ᱛᱚ ᱱᱚᱣᱟ ᱯᱩᱫᱤᱱᱟ ᱟᱹᱰᱤ ᱵᱮᱥ ᱡᱤᱱᱤᱥ ᱠᱟᱱᱟ ᱦᱚᱲᱢᱚ ᱞᱟᱹᱜᱤᱫ ᱛᱮᱫᱚ᱾ ᱦᱮᱸ, ᱛᱚ ᱡᱮᱢᱚᱱ ᱱᱚᱣᱟ ᱨᱮ ᱟᱭᱨᱚᱱ, ᱯᱚᱴᱟᱥᱤᱭᱟᱢ, ᱠᱮᱞᱥᱤᱭᱟᱢ, ᱥᱳᱰᱤᱭᱟᱢ, ᱚᱱᱟ ᱚᱱᱠᱟᱱᱟᱜ ᱟᱵᱚᱱᱟᱜ ᱦᱚᱲᱢᱚ ᱜᱚᱲᱚ ᱞᱟᱹᱜᱤᱫ ᱛᱮ ᱟᱭᱢᱟ ᱱᱚᱝᱠᱟ ᱵᱷᱤᱴᱟᱢᱤᱱ ᱛᱟᱦᱮᱱᱟ᱾ ᱛᱚ ᱱᱚᱣᱟ ᱟᱵᱚ ᱟᱹᱰᱤ ᱦᱚᱲᱢᱚᱭ ᱥᱟᱯᱳᱨᱴ ᱵᱚᱱᱟᱭ, ᱚᱱᱟ ᱠᱷᱟᱹᱛᱤᱨ ᱛᱮ ᱱᱚᱣᱟ ᱤᱧ ᱟᱯᱮ ᱥᱟᱞᱟᱜ ᱤᱧ ᱥᱮᱭᱟᱨᱮᱫᱼᱟ ᱱᱚᱣᱟ᱾ ᱛᱚ ᱱᱚᱣᱟ ᱢᱟᱲᱟᱝ ᱢᱚᱛᱚ ᱦᱚᱡᱚᱢ ᱟᱵᱚ ᱟᱹᱰᱤ ᱵᱮᱥᱮ ᱦᱚᱡᱚᱢ ᱫᱚᱦᱚᱭ ᱛᱟᱵᱚᱱᱟᱭ, ᱟᱨ ᱞᱤᱵᱷᱟᱨ ᱵᱮᱥ ᱠᱮᱴᱮᱡ ᱮ ᱫᱚᱦᱚᱭᱟᱭ, ᱵᱮᱥᱮ ᱠᱮᱴᱮᱡ ᱛᱟᱵᱚᱱᱟᱭ᱾ ᱟᱨ ᱱᱚᱣᱟ ᱠᱚᱦᱚᱸ ᱵᱮᱥᱮ ᱫᱚᱦᱚᱭᱟ ᱡᱮ ᱚᱱᱮ ᱠᱚᱪᱚᱝ ᱞᱩ ᱟᱵᱚᱱ, ᱥᱤᱛᱩᱝ ᱠᱷᱚᱱ ᱞᱩ ᱧᱟᱢ ᱵᱚᱱᱟ᱾ ᱟᱨ ᱱᱚᱛᱮ ᱫᱟᱜ ᱥᱮᱱ ᱡᱚᱝ ᱨᱮᱦᱚᱸ ᱡᱮᱢᱚᱱ ᱫᱟᱜ ᱥᱮᱱ ᱡᱚᱝ ᱦᱩᱭ ᱞᱮᱱᱠᱷᱟᱱ ᱫᱟᱜ ᱠᱚ ᱠᱚᱢᱚᱜᱼᱟ, ᱩᱱ ᱥᱚᱢᱚᱭ ᱱᱚᱣᱟ ᱥᱚᱨᱵᱚᱛ ᱧᱩ ᱞᱮᱠᱷᱟᱱ ᱟᱹᱰᱤ ᱵᱮᱥᱟ᱾ ᱦᱮᱸ᱾ ᱟᱨᱚ ᱡᱮᱢᱚᱱ ᱱᱚᱣᱟ ᱩᱞᱟᱹ ᱩᱞᱟᱹ ᱠᱚ ᱵᱩᱡᱷᱟᱹᱜᱼᱟ, ᱩᱞᱟᱹ ᱩᱞᱟᱹ ᱵᱩᱡᱷᱟᱹᱜᱼᱟ, ᱵᱚᱦᱚᱜ ᱠᱚ ᱜᱷᱩᱨ ᱜᱷᱩᱨᱟᱹᱜᱼᱟ, ᱦᱮᱸ, ᱛᱚ ᱚᱱᱟ ᱵᱟᱠᱷᱨᱟ ᱦᱚᱸ ᱱᱚᱣᱟ ᱥᱚᱨᱵᱚᱛ ᱡᱩᱫᱤ ᱵᱤᱱ ᱧᱩᱭᱟ, ᱟᱹᱰᱤ ᱵᱮᱥᱮ ᱠᱟᱹᱢᱤᱭᱟ᱾ ᱛᱚ ᱱᱚᱣᱟ ᱥᱚᱨᱵᱚᱛ ᱩᱞᱟᱹ ᱩᱞᱟᱹ ᱵᱟᱠᱷᱨᱟ ᱛᱮ ᱡᱷᱚᱛᱚ ᱠᱷᱚᱱ ᱢᱟᱲᱟᱝ ᱛᱚ ᱟᱵᱚᱣᱟᱜ ᱞᱟᱡ ᱞᱟᱹᱜᱤᱫ ᱡᱮ ᱚᱱᱟ ᱯᱤᱛ ᱮ ᱥᱟᱱᱛᱟᱭ, ᱟᱵᱚᱣᱟᱜ ᱡᱮ ᱦᱚᱲᱢᱚ ᱨᱮ ᱡᱟᱦᱟᱸ ᱯᱤᱛ ᱵᱮᱱᱟᱜᱼᱟ, ᱚᱱᱟ ᱯᱤᱛ ᱚᱛᱤᱨᱤᱠᱛᱚ ᱵᱟᱭ ᱵᱮᱱᱟᱣ ᱦᱚᱪᱚᱣᱟᱜᱼᱟ᱾ ᱱᱚᱣᱟ ᱡᱩᱫᱤ ᱵᱚᱨᱟᱵᱚᱨ ᱵᱤᱱ ᱧᱩ ᱤᱫᱤᱭᱟ, ᱛᱚ ᱟᱹᱵᱤᱱᱟᱜ ᱚᱱᱟ ᱡᱟᱦᱟᱸ ᱯᱤᱛ ᱩᱞᱟᱹ ᱩᱞᱟᱹ, ᱚᱱᱟ ᱦᱚᱲᱢᱚ ᱨᱮ ᱫᱟᱜ ᱠᱚᱢ, ᱚᱱᱟ ᱠᱚ ᱵᱟᱭ ᱦᱩᱭᱩᱜᱼᱟ᱾ ᱢᱟᱲᱟᱝ ᱢᱟᱛᱚ ᱱᱚᱣᱟ ᱡᱟᱦᱟᱸ ᱤᱧ ᱞᱟᱹᱭ ᱠᱮᱜᱼᱟ, ᱤᱭᱟᱹ ᱵᱟᱠᱷᱨᱟ, ᱱᱚᱣᱟ ᱥᱤᱛᱩᱝ ᱵᱟᱠᱷᱨᱟ ᱩᱞᱟᱹ, ᱡᱮᱢᱚᱱ ᱟᱵᱚ ᱫᱚ ᱵᱤᱨ ᱯᱟᱠᱟᱲᱮ ᱠᱟᱹᱢᱤ ᱠᱟᱹᱥᱱᱤ ᱵᱚ ᱪᱟᱞᱟᱜᱼᱟ, ᱛᱚ ᱟᱹᱰᱤ ᱡᱳᱨ ᱞᱩ ᱠᱚ ᱥᱟᱵ ᱠᱚ ᱛᱟᱵᱚᱱᱟ, ᱦᱮᱸ, ᱟᱞᱟ ᱡᱷᱟᱞᱟ ᱥᱤᱛᱩᱝ, ᱩᱱ ᱥᱚᱢᱚᱭ ᱨᱮ ᱱᱚᱣᱟ ᱯᱩᱫᱤᱱᱟ ᱟᱹᱰᱤ ᱵᱮᱥᱮ ᱠᱟᱹᱢᱤᱭᱟᱭ᱾ ᱚᱱᱠᱟ ᱫᱚ ᱱᱚᱣᱟ ᱞᱩ ᱨᱮᱫᱚ ᱩᱞ ᱨᱮᱱᱟᱜ ᱥᱚᱨᱵᱚᱛ ᱦᱚᱸ, ᱵᱮᱨᱮᱞ ᱩᱞ ᱨᱟᱯᱟᱜ ᱠᱟᱛᱮ ᱚᱱᱟ ᱥᱚᱨᱵᱚᱛ ᱦᱚᱸ ᱠᱚ ᱧᱩᱭ ᱛᱟᱵᱚᱱᱟ᱾ ᱛᱚ ᱡᱷᱚᱛᱚ ᱦᱚᱲ ᱫᱚ ᱱᱚᱣᱟ ᱥᱚᱨᱵᱚᱛ ᱵᱟᱝ ᱥᱟᱦᱟᱣ ᱵᱚᱱᱟ, ᱪᱮᱫᱟᱜ ᱩᱞ ᱵᱟᱝ ᱥᱟᱦᱟᱣ ᱠᱚᱣᱟ, ᱡᱟᱦᱟᱸᱭ ᱡᱟᱦᱟᱸᱭ ᱨᱟᱱ ᱠᱚ ᱡᱚᱢᱟ ᱩᱱᱠᱩ ᱫᱚ ᱵᱟᱝ ᱧᱩ ᱥᱟᱱᱟ ᱠᱚᱣᱟ᱾ ᱛᱚ ᱚᱱᱟ ᱦᱤᱥᱟᱹᱵ ᱛᱮ ᱱᱚᱣᱟ ᱯᱩᱫᱤᱱᱟ ᱟᱹᱰᱤ ᱵᱮᱥᱮ ᱠᱟᱹᱢᱤᱭᱟ᱾ ᱱᱚᱣᱟ ᱯᱩᱫᱤᱱᱟ ᱡᱩᱫᱤ ᱞᱩ ᱦᱚᱲ ᱚᱱᱠᱟ ᱥᱚᱨᱵᱚᱛ ᱠᱟᱛᱮ ᱵᱟᱨ ᱯᱮ ᱫᱷᱟᱣ ᱵᱤᱱ ᱮᱢᱟᱭᱟ, ᱛᱟᱦᱚᱞᱮ ᱠᱷᱟᱱ ᱜᱮ ᱱᱚᱣᱟ ᱩᱱᱤ ᱡᱟᱦᱟᱸ ᱞᱩ ᱥᱟᱵᱮ ᱠᱟᱱᱟ ᱥᱮ ᱫᱟᱜ ᱠᱚᱢ ᱟᱠᱟᱱ ᱛᱟᱭ ᱛᱮ ᱵᱮᱥ ᱵᱟᱭ ᱵᱩᱡᱷᱟᱹᱣᱮᱫᱼᱟ, ᱛᱚ ᱟᱹᱰᱤ ᱞᱚᱜᱚᱱᱮ ᱟᱨᱟᱢᱚᱜᱼᱟ᱾ ᱛᱚ ᱱᱚᱣᱟ ᱥᱚᱨᱵᱚᱛ ᱫᱚ ᱪᱮᱫ ᱞᱮᱠᱟ ᱵᱟᱲᱟᱭᱟᱯᱮ ᱥᱮ ᱵᱟᱝᱟ? ᱛᱚ ᱵᱟᱲᱟᱭ ᱜᱮᱭᱟᱯᱮ ᱯᱟᱞᱮ, ᱟᱫᱚ ᱮᱱ ᱨᱮᱦᱚᱸᱧ ᱞᱟᱹᱭ ᱠᱟᱜ ᱠᱟᱱᱟ ᱱᱚᱣᱟ ᱥᱚᱨᱵᱚᱛ ᱨᱮᱱᱟᱜ ᱫᱚ᱾ ᱛᱚ ᱱᱚᱣᱟ ᱥᱚᱨᱵᱚᱛ ᱫᱚ ᱱᱚᱜᱼᱚᱭ ᱡᱤᱨᱟᱹ, ᱦᱮᱸ, ᱱᱚᱜᱼᱚᱭ ᱛᱚᱨᱟᱝ ᱡᱤᱨᱟᱹ, ᱡᱤᱨᱟᱹ ᱫᱚ ᱠᱟᱹᱴᱤᱡ ᱵᱚᱱ ᱟᱛᱟ ᱧᱚᱜ ᱠᱟᱜ ᱢᱟ᱾ ᱥᱚᱨᱵᱚᱛ ᱵᱟᱠᱷᱨᱟ ᱫᱚ ᱟᱹᱰᱤ ᱥᱚᱸᱫᱷᱟᱲ ᱥᱟᱺᱦᱤᱡ ᱵᱩᱡᱷᱟᱹᱜᱼᱟ᱾ ᱱᱚᱣᱟ ᱡᱤᱨᱟᱹ ᱵᱚᱱ ᱟᱛᱟᱭ ᱢᱟ᱾ ᱱᱚᱣᱟ ᱡᱤᱨᱟᱹ ᱟᱨ ᱱᱚᱣᱟ ᱯᱩᱫᱤᱱᱟ ᱟᱲᱟᱜ, ᱱᱚᱣᱟ ᱵᱚᱱ ᱨᱤᱫ ᱢᱟ᱾ ᱱᱚᱣᱟ ᱨᱤᱫ ᱠᱟᱛᱮ, ᱦᱮᱸ, ᱱᱚᱣᱟ ᱫᱚ ᱡᱮᱢᱚᱱ 2 ᱜᱤᱞᱟᱹᱥ ᱜᱟᱱ ᱦᱩᱭᱩᱜᱼᱟ᱾ ᱦᱮᱸ, ᱱᱚᱣᱟ ᱫᱚ ᱵᱟᱨ ᱦᱚᱲ ᱞᱟᱹᱜᱤᱫ ᱥᱮ ᱢᱤᱫ ᱦᱚᱲ ᱞᱟᱹᱜᱤᱫ 2 ᱜᱤᱞᱟᱹᱥ ᱜᱟᱱ ᱦᱩᱭᱩᱜᱼᱟ, ᱱᱚᱣᱟ 2 ᱜᱤᱞᱟᱹᱥ ᱜᱟᱱ᱾ ᱛᱚ ᱡᱩᱫᱤ 4 ᱜᱤᱞᱟᱹᱥ ᱜᱟᱱ ᱵᱚᱱ ᱵᱮᱱᱟᱣᱟ ᱟᱨ ᱱᱩᱱᱟᱹᱜ ᱜᱟᱱ, ᱦᱮᱸ ᱵᱟᱝ, ᱱᱚᱣᱟ ᱟᱨ ᱱᱩᱠᱤᱱ ᱵᱚᱱ ᱨᱤᱫ ᱠᱤᱱᱟ᱾ ᱟᱨ ᱪᱮᱫᱠᱟ ᱜᱮ ᱦᱮᱲᱮᱢ ᱡᱚᱢ ᱥᱟᱱᱟ ᱵᱚᱱᱟ, ᱪᱤᱱᱤᱭᱟᱜ ᱢᱟᱵᱚᱱ, ᱟᱨ ᱵᱟᱠᱷᱟᱱ ᱵᱚᱱ ᱢᱤᱥᱨᱤ ᱜᱮ ᱠᱷᱟᱱ ᱢᱟᱛᱚ ᱟᱨᱚ ᱴᱷᱟᱱᱰᱟ ᱟᱨᱚ ᱵᱮᱥᱟ᱾ ᱟᱨ ᱱᱚᱣᱟ ᱱᱤᱵᱩ ᱵᱚᱱ ᱵᱚᱰᱚᱡᱟᱜ ᱢᱟ᱾ ᱦᱮᱸ, ᱱᱚᱣᱟ ᱱᱤᱵᱩ ᱵᱚᱱ ᱵᱚᱰᱚᱡᱟᱜ ᱠᱷᱟᱱ ᱜᱮ 2 ᱜᱤᱞᱟᱹᱥ ᱨᱮᱫᱚ ᱛᱟᱨᱟ ᱠᱮᱪᱟᱜ ᱠᱷᱟᱱ ᱜᱮ ᱦᱩᱭᱩᱜᱼᱟ, ᱡᱩᱫᱤ 4 ᱜᱤᱞᱟᱹᱥ ᱠᱷᱟᱱ ᱛᱟᱦᱚᱞᱮ ᱜᱚᱴᱟᱞᱟᱜ᱾ ᱦᱮᱸ, ᱛᱚ ᱱᱚᱣᱟ ᱡᱤᱨᱟᱹ ᱟᱨ ᱯᱩᱫᱤᱱᱟ ᱨᱤᱫ ᱠᱟᱛᱮ ᱟᱨ ᱪᱤᱱᱤ ᱢᱮᱥᱟ ᱠᱟᱛᱮ ᱟᱨ ᱱᱤᱵᱩ ᱨᱚᱰᱚᱡ, ᱦᱮᱸ, ᱱᱚᱣᱟ ᱠᱷᱟᱱ ᱫᱚ ᱟᱹᱰᱤ ᱵᱮᱥ᱾ ᱱᱚᱜᱼᱚᱭ ᱤᱭᱟᱹ ᱠᱟᱜᱼᱟ, ᱥᱚᱨᱵᱚᱛ ᱵᱮᱱᱟᱣ ᱠᱟᱛᱮᱧ ᱟᱹᱜᱩ ᱠᱟᱜᱼᱟ, ᱪᱮᱫᱟᱜ ᱱᱚᱰᱮ ᱨᱤᱫ ᱨᱮᱱᱟᱜ ᱥᱩᱵᱤᱫᱷᱟ ᱵᱟᱹᱧ ᱵᱩᱡᱷᱟᱹᱣ ᱠᱟᱜᱼᱟ, ᱚᱱᱟ ᱠᱷᱟᱹᱛᱤᱨ ᱜᱮ ᱦᱚᱸᱜᱼᱚ ᱱᱚᱝᱠᱟ ᱧᱮᱞᱚᱜᱼᱟ ᱦᱟᱸᱜ, ᱦᱟᱹᱨᱭᱟᱹᱲ ᱫᱷᱟᱨᱟ᱾ ᱦᱮᱸ, ᱱᱚᱣᱟ ᱥᱚᱨᱵᱚᱛ ᱵᱚᱱ ᱧᱩᱭ ᱢᱟ᱾ ᱟᱨ ᱡᱩᱫᱤ ᱡᱟᱦᱟᱸᱭ ᱠᱚ ᱢᱚᱱᱮ ᱢᱮ ᱥᱩᱜᱟᱨ ᱠᱚ ᱛᱟᱦᱮᱱ ᱛᱟᱠᱚᱣᱟ, ᱩᱱᱠᱩ ᱫᱚ ᱪᱤᱱᱤ ᱵᱟᱝ ᱠᱚ ᱡᱚᱢᱟ᱾ ᱛᱚ ᱯᱩᱫᱤᱱᱟ ᱢᱟ ᱟᱹᱰᱤ ᱵᱮᱥ ᱡᱤᱱᱤᱥ ᱠᱟᱱᱟ, ᱡᱚᱢ ᱞᱮᱠᱷᱟᱱ ᱦᱚᱡᱚᱢᱟᱜ ᱠᱚ ᱚᱱᱟ ᱦᱚᱸ ᱵᱮᱥᱟᱭ, ᱞᱤᱵᱷᱟᱨ ᱠᱚᱭ ᱠᱮᱴᱮᱡ ᱛᱟᱵᱚᱱᱟᱭ᱾ ᱚᱱᱟ ᱠᱷᱟᱹᱛᱤᱨ ᱜᱮ ᱡᱩᱫᱤ ᱠᱤᱝᱵᱟ ᱜᱮᱥ ᱠᱚ ᱚᱱᱟ ᱠᱚ ᱠᱚᱢ ᱛᱟᱵᱚᱱᱟᱭ, ᱜᱮᱥ ᱮ ᱠᱚᱢᱟᱭ, ᱯᱤᱛ ᱮ ᱥᱟᱱᱛᱟᱭ, ᱩᱱᱟᱹᱜ ᱠᱤᱪᱷᱩ ᱦᱮᱱᱟᱜᱼᱟ᱾ ᱛᱚ ᱡᱩᱫᱤ ᱡᱟᱦᱟᱸᱭ ᱠᱚ ᱵᱟᱝ ᱠᱚ ᱡᱚᱢᱟ ᱪᱤᱱᱤ, ᱩᱱᱠᱩ ᱫᱚ ᱚᱱᱟ ᱫᱚ ᱪᱟᱴᱱᱤ ᱠᱟᱛᱮ ᱵᱚ ᱡᱚᱢᱟ᱾ ᱪᱟᱴᱱᱤ ᱠᱟᱛᱮ ᱫᱚ ᱪᱮᱫᱠᱟ ᱵᱚ ᱡᱚᱢᱟ? ᱡᱮᱢᱚᱱ ᱚᱱᱟ ᱯᱩᱫᱤᱱᱟ ᱟᱲᱟᱜ, ᱦᱮᱸ, ᱚᱱᱟ ᱯᱩᱫᱤᱱᱟ ᱟᱲᱟᱜ, ᱱᱚᱣᱟ ᱯᱩᱫᱤᱱᱟ ᱟᱲᱟᱜ ᱟᱨ ᱚᱱᱟ ᱠᱩᱪᱤ ᱢᱩᱞᱟᱹ ᱟᱲᱟᱜ, ᱠᱩᱪᱤ ᱢᱩᱞᱟᱹ ᱟᱲᱟᱜ ᱟᱨ ᱱᱚᱣᱟ ᱯᱮᱸᱭᱟᱡᱽ ᱨᱟᱹᱥᱩᱱᱟᱜ ᱵᱤᱱ, ᱦᱮᱸ, ᱱᱚᱜᱼᱚᱭ ᱯᱮᱸᱭᱟᱡᱽ ᱨᱟᱹᱥᱩᱱᱟᱜ ᱵᱤᱱ ᱟᱨ ᱠᱩᱪᱤ ᱢᱩᱞᱟᱹ ᱟᱲᱟᱜ ᱟᱨ ᱱᱚᱣᱟ ᱵᱤᱴ ᱱᱩᱱ, ᱦᱮᱸ, ᱟᱨ ᱱᱚᱣᱟ ᱱᱤᱵᱩ ᱵᱚᱰᱚᱡᱟᱜ ᱵᱤᱱ, ᱡᱮᱢᱚᱱ ᱢᱟᱹᱨᱤᱪ ᱠᱚ, ᱦᱮᱸ, ᱱᱚᱣᱟ ᱡᱟᱦᱟᱸ ᱞᱮᱠᱟ ᱪᱟᱴᱱᱤ ᱠᱚ, ᱦᱮᱸ, ᱱᱚᱣᱟ ᱪᱟᱴᱱᱤ, ᱱᱚᱣᱟ ᱵᱩᱞᱩᱝ ᱵᱤᱴ ᱱᱩᱱ ᱵᱚ ᱞᱟᱜᱟᱣ ᱠᱷᱟᱱ ᱟᱹᱰᱤ ᱵᱷᱟᱹᱜᱤᱭᱟ᱾ ᱟᱨ ᱡᱩᱫᱤ ᱡᱟᱦᱟᱸ ᱴᱷᱮᱱ ᱵᱟᱹᱱᱩᱜᱼᱟ, ᱛᱟᱦᱚᱞᱮ ᱥᱟᱫᱟ ᱱᱩᱱ ᱦᱚᱸ ᱵᱷᱟᱹᱜᱤ ᱜᱮᱭᱟ᱾ ᱵᱤᱴ ᱱᱩᱱ ᱠᱷᱟᱱ ᱟᱨᱚ ᱠᱟᱹᱴᱤᱡ ᱥᱚᱸᱫᱷᱟᱲ ᱧᱚᱜ, ᱚᱱᱟ ᱦᱚᱸ ᱠᱚᱢ ᱧᱚᱜ ᱵᱚ ᱞᱟᱜᱟᱣ ᱢᱟ, ᱥᱟᱫᱟ ᱱᱩᱱ ᱦᱚᱸ ᱠᱟᱹᱴᱤᱡ ᱵᱚ ᱞᱟᱜᱟᱣ ᱢᱟ᱾ ᱛᱚ ᱱᱚᱣᱟ ᱢᱩᱞᱟᱹ ᱟᱨ ᱱᱚᱣᱟ ᱯᱩᱫᱤᱱᱟ ᱟᱲᱟᱜ ᱵᱚ ᱪᱟᱴᱱᱤ ᱢᱟ, ᱚᱱᱟ ᱫᱚ ᱜᱮᱥ ᱞᱟᱹᱜᱤᱫ ᱟᱹᱰᱤ ᱵᱮᱥᱮ ᱠᱟᱹᱢᱤᱭᱟᱭ᱾ ᱦᱮᱸ, ᱱᱚᱣᱟ ᱡᱩᱫᱤ ᱢᱤᱫ ᱫᱤᱱ ᱵᱚ ᱪᱟᱴᱱᱤ ᱠᱟᱜᱼᱟ, ᱵᱟᱨ ᱥᱤᱧ ᱜᱟᱱ ᱟᱹᱰᱤ ᱪᱮᱦᱨᱟ ᱵᱚ ᱡᱚᱢᱟ, ᱯᱩᱨᱟᱹ ᱚᱲᱟᱜ ᱡᱟᱠ ᱦᱚᱲ ᱵᱚ ᱡᱚᱢᱟ᱾ ᱟᱨᱚ ᱡᱩᱫᱤ ᱟᱹᱵᱤᱱ ᱟᱨᱚ ᱠᱟᱹᱴᱤᱡ ᱥᱤᱵᱤᱞ ᱧᱚᱜ ᱡᱚᱢ ᱥᱟᱱᱟᱭᱮᱫ ᱵᱤᱱᱟ ᱥᱮ, ᱛᱟᱦᱚᱞᱮ ᱟᱨ ᱠᱟᱹᱴᱤᱡ ᱵᱤᱱ ᱴᱮᱥᱴᱤ ᱠᱷᱟᱱ ᱫᱚ, ᱛᱟᱦᱚᱞᱮ ᱱᱚᱣᱟ ᱨᱮ ᱵᱤᱞᱟᱹᱛᱤ ᱢᱮᱥᱟᱣᱟᱜ ᱵᱤᱱ ᱟᱨ ᱨᱤᱫ ᱵᱤᱱ, ᱫᱚᱢᱮ ᱪᱮᱦᱨᱟ ᱥᱤᱵᱤᱞᱟ᱾ ᱦᱮᱸ, ᱛᱚ ᱡᱩᱫᱤ ᱡᱟᱦᱟᱸᱭ ᱠᱚ ᱪᱤᱱᱤ ᱵᱟᱝ ᱠᱚ ᱡᱚᱢᱟ, ᱛᱟᱦᱚᱞᱮ ᱱᱚᱝᱠᱟ ᱪᱟᱴᱱᱤ ᱠᱟᱛᱮ ᱵᱚ ᱡᱚᱢᱟ᱾ ᱦᱮᱸ, ᱟᱨ ᱢᱤᱫᱴᱟᱝ ᱠᱟᱛᱷᱟ ᱫᱷᱮᱭᱟᱱ ᱵᱤᱱ, ᱡᱩᱫᱤ ᱡᱟᱦᱟᱸᱭ ᱠᱚ ᱯᱟᱛᱷᱨᱤ ᱦᱮᱱᱟᱜ ᱛᱟᱠᱚᱣᱟ ᱦᱚᱲᱢᱚ ᱨᱮ, ᱯᱟᱛᱷᱨᱤ ᱦᱮᱱᱟᱜ ᱛᱟᱠᱚᱣᱟ, ᱩᱱᱠᱩ ᱠᱚᱫᱚ ᱱᱚᱣᱟ ᱯᱩᱫᱤᱱᱟ ᱫᱚ ᱟᱞᱚᱵᱤᱱ ᱮᱢᱟ ᱠᱚᱣᱟ᱾ ᱪᱮᱫᱟᱜ ᱵᱟᱝᱢᱟ ᱱᱚᱣᱟ ᱫᱚ ᱡᱟᱦᱟᱱᱟᱜ ᱦᱚᱸᱜᱼᱚᱭ ᱦᱚᱲᱢᱚ ᱨᱮᱱᱟᱜ ᱥᱚᱠᱛᱤ ᱥᱮ ᱤᱢᱤᱭᱩᱱᱤᱴᱤ ᱯᱟᱣᱟᱨ ᱟᱵᱚᱱᱟᱜ ᱰᱷᱮᱨᱟᱭ᱾ ᱛᱚ ᱚᱱᱟ ᱦᱤᱥᱟᱹᱵ ᱛᱮ ᱚᱱᱟ ᱡᱟᱦᱟᱸ ᱵᱷᱤᱛᱤᱨ ᱨᱮ ᱯᱟᱛᱷᱨᱤ ᱵᱮᱱᱟᱣ ᱟᱠᱟᱱᱟ, ᱩᱱᱤᱭᱟᱜ ᱫᱟᱲᱮ ᱦᱚᱸᱭ ᱰᱷᱮᱨᱟᱭ ᱥᱮ ᱩᱱᱤ ᱦᱚᱸᱭ ᱢᱟᱨᱟᱝ ᱚᱜᱼᱟᱭ᱾ ᱚᱱᱟ ᱠᱷᱟᱹᱛᱤᱨ ᱡᱟᱦᱟᱸᱭ ᱠᱚ ᱯᱟᱛᱷᱨᱤ ᱦᱮᱱᱟᱜ ᱛᱟᱠᱚᱣᱟ, ᱩᱱᱠᱩ ᱫᱚ ᱱᱚᱣᱟ ᱯᱩᱫᱤᱱᱟ ᱫᱚ ᱟᱞᱚᱯᱮ ᱡᱚᱢ ᱛᱟᱵᱚᱱᱟ᱾ ᱦᱮᱸ, ᱟᱨ ᱱᱚᱣᱟ ᱯᱩᱫᱤᱱᱟ ᱫᱚ ᱡᱩᱫᱤ ᱫᱤᱱ ᱵᱷᱳᱨ ᱨᱮ ᱡᱮᱢᱚᱱ ᱢᱤᱫᱴᱟᱝ ᱦᱚᱲ 5 ᱜᱨᱟᱢ ᱠᱷᱚᱱ 10 ᱜᱨᱟᱢ ᱯᱩᱫᱤᱱᱟᱭ ᱡᱚᱢ ᱢᱟ, ᱱᱚᱣᱟ ᱫᱚ 10 ᱜᱨᱟᱢ ᱜᱟᱱ ᱜᱮ ᱦᱩᱭᱩᱜᱼᱟ᱾ ᱦᱮᱸ, ᱱᱤᱱᱟᱹᱜ ᱫᱚᱭ ᱡᱚᱢ ᱜᱮᱭᱟ, 2 ᱜᱤᱞᱟᱹᱥ 3 ᱜᱤᱞᱟᱹᱥ ᱜᱟᱱ ᱫᱚᱭ ᱵᱮᱱᱟᱣ ᱫᱟᱲᱮᱭᱟᱜᱼᱟ ᱥᱚᱨᱵᱚᱛ ᱦᱚᱸ᱾ ᱱᱚᱣᱟ ᱫᱚ 5 ᱜᱨᱟᱢ ᱠᱷᱚᱱ 10 ᱜᱨᱟᱢ ᱢᱤᱫ ᱦᱚᱲ ᱯᱩᱫᱤᱱᱟ ᱡᱚᱢ ᱩᱪᱤᱛ ᱠᱟᱱᱟ᱾ ᱟᱨ ᱚᱱᱟ ᱠᱷᱚᱱ ᱵᱟᱹᱲᱛᱤ ᱫᱚ, ᱱᱚᱣᱟ ᱫᱚ ᱩᱱᱟᱹᱜ ᱛᱮᱡᱽ ᱡᱷᱟᱸᱡᱟᱞᱳ ᱡᱤᱱᱤᱥ ᱠᱟᱱᱟ, ᱛᱚ ᱱᱚᱣᱟ ᱫᱚ ᱵᱟᱹᱲᱛᱤ ᱡᱚᱢ ᱞᱮᱠᱷᱟᱱ ᱦᱚᱲᱢᱚ ᱨᱮ ᱚᱥᱩᱵᱤᱫᱷᱟ ᱵᱩᱡᱷᱟᱹᱜᱼᱟ, ᱚᱥᱩᱵᱤᱫᱷᱟ ᱦᱩᱭᱩᱜᱼᱟ᱾ ᱚᱱᱟ ᱠᱷᱟᱹᱛᱤᱨ ᱱᱚᱣᱟ ᱫᱚ 5 ᱜᱨᱟᱢ ᱠᱷᱚᱱ 10 ᱜᱨᱟᱢ ᱢᱤᱫᱴᱟᱝ ᱦᱚᱲᱮ ᱡᱚᱢ ᱫᱟᱲᱮᱭᱟᱜᱼᱟᱭ᱾ ᱢᱟ ᱛᱟᱦᱚᱞᱮ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱨ ᱵᱷᱤᱰᱤᱭᱳ ᱧᱮᱞ ᱯᱩᱨᱟᱹᱣ ᱨᱮᱱᱟᱜ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ᱾